ᱱᱤᱛᱚᱜ ᱟᱯᱮ ᱡᱟᱦᱟᱸ ᱥᱤᱥᱤᱴᱤᱵᱷᱤ ᱯᱷᱩᱴᱮᱡᱽ ᱯᱮ ᱧᱮᱞ ᱮᱫᱟ, ᱱᱚᱣᱟ ᱫᱚ ᱫᱩᱢᱠᱟ ᱨᱮᱞᱣᱮ ᱥᱴᱮᱥᱚᱱ ᱨᱮᱱᱟᱜ ᱠᱟᱱᱟ᱾ ᱟᱨ ᱟᱵᱚ ᱥᱟᱱᱟᱢ ᱜᱮᱵᱚᱱ ᱵᱟᱲᱟᱭᱟ, ᱫᱩᱢᱠᱟ ᱨᱮᱞᱣᱮ ᱥᱴᱮᱥᱚᱱ ᱨᱮ ᱠᱤᱪᱷᱩ ᱫᱤᱱ ᱢᱟᱲᱟᱝ ᱦᱤᱱᱫᱤ, ᱤᱝᱞᱤᱥ ᱟᱨ ᱥᱟᱶᱛᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱠᱷᱚᱨ ᱚᱞᱪᱤᱠᱤ, ᱱᱚᱣᱟ ᱚᱞᱪᱤᱠᱤ ᱟᱠᱷᱚᱨ ᱛᱮ ᱚᱸᱰᱮᱱᱟᱜ ᱨᱮᱞᱣᱮ ᱥᱴᱮᱥᱚᱱ ᱧᱩᱛᱩᱢ ᱚᱞ ᱞᱮᱱᱟ᱾ ᱢᱮᱱᱠᱷᱟᱱ ᱱᱤᱛᱚᱜ ᱨᱟᱛᱟᱨᱟᱛᱤ ᱧᱤᱫᱟᱹ ᱧᱤᱫᱟᱹ ᱛᱮ ᱚᱱᱟ ᱨᱮᱞᱣᱮ ᱥᱴᱮᱥᱚᱱ ᱨᱮᱱᱟᱜ ᱧᱩᱛᱩᱢ ᱚᱠᱚᱭ ᱪᱚ ᱢᱮᱴᱟᱣ ᱠᱟᱛᱮ ᱚᱱᱟ ᱨᱮᱞᱣᱮ ᱥᱴᱮᱥᱚᱱ ᱨᱮᱱᱟᱜ ᱧᱩᱛᱩᱢ ᱫᱚ ᱱᱤᱛᱚᱜ ᱫᱮᱵᱽᱱᱟᱜᱚᱨᱤ ᱟᱠᱷᱚᱨ ᱛᱮᱠᱚ ᱚᱞ ᱟᱠᱟᱫᱟ ᱠᱚ, ᱡᱟᱦᱟᱸ ᱫᱚ ᱦᱩᱭᱩᱜ ᱠᱟᱱᱟ ᱟᱫᱚ ᱚᱸᱰᱮ ᱚᱞᱪᱤᱠᱤ ᱞᱤᱯᱤ ᱨᱮᱱᱟᱜ ᱢᱤᱫᱴᱟᱝ ᱟᱠᱷᱚᱨ ᱦᱚᱸ ᱵᱟᱝ ᱫᱤᱥᱟᱹᱜ ᱠᱟᱱᱟ᱾ ᱟᱨ ᱚᱱᱟ ᱥᱟᱶ ᱥᱟᱶᱛᱮ ᱱᱚᱣᱟ ᱥᱤᱥᱤᱴᱤᱵᱷᱤ ᱯᱷᱩᱴᱮᱡᱽ ᱨᱮᱦᱚᱸ ᱡᱟᱦᱟᱸ ᱞᱮᱠᱟ ᱯᱮ ᱧᱮᱞ ᱮᱫᱟ, ᱡᱟᱦᱟᱸᱭ ᱦᱚᱲ ᱱᱚᱰᱮ ᱠᱚ ᱢᱚᱱᱮᱭᱮ ᱠᱟᱱᱟ ᱡᱮ ᱱᱩᱭ ᱜᱮ ᱚᱞ ᱫᱟᱲᱮᱭᱟᱜᱼᱟᱭ, ᱢᱮᱱᱠᱷᱟᱱ ᱩᱱᱤ ᱢᱟ ᱚᱸᱰᱮ ᱦᱩᱭ ᱫᱟᱲᱮᱭᱟᱜᱼᱟ ᱩᱱᱠᱩ ᱨᱮᱞ ᱰᱤᱯᱟᱨᱴᱢᱮᱱᱴ ᱨᱮᱱ ᱡᱟᱦᱟᱸᱭ ᱟᱨᱯᱤᱮᱯᱷ ᱢᱮᱱᱟᱜ ᱠᱚᱣᱟ, ᱱᱩᱠᱩ ᱥᱟᱶᱛᱮ ᱩᱱᱤ ᱚᱸᱰᱮ ᱧᱮᱞᱚᱜ ᱠᱟᱱᱟᱭ᱾ ᱛᱟᱦᱚᱞᱮ ᱠᱤ ᱩᱱᱠᱩᱣᱟᱜ ᱜᱚᱲᱚ ᱜᱚᱯᱚᱲᱚ ᱛᱮ ᱛᱮᱦᱮᱧ ᱩᱱᱤ ᱚᱱᱟ ᱨᱮᱞᱣᱮ ᱥᱴᱮᱥᱚᱱ ᱨᱮᱱᱟᱜ ᱧᱩᱛᱩᱢ ᱫᱮᱵᱽᱱᱟᱜᱚᱨᱤ ᱛᱮ ᱚᱞ ᱟᱠᱟᱫᱟᱭ ᱥᱮ ᱮᱴᱟᱜ ᱟᱨᱦᱚᱸ ᱦᱚᱲ ᱠᱚ ᱚᱞ ᱟᱠᱟᱫᱟ ᱠᱚ? ᱛᱮᱦᱮᱧ ᱱᱤᱝᱠᱟᱹᱱᱟᱜ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱟᱱ ᱜᱮ, ᱢᱟᱱᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱨᱮ ᱡᱟᱦᱟᱸ ᱛᱤᱱᱟᱹᱜ ᱜᱟᱱ ᱜᱮ ᱛᱮᱦᱮᱧ ᱚᱞᱪᱤᱠᱤ ᱥᱟᱯᱳর্ᱴᱟᱨ ᱠᱚ ᱢᱮᱱᱟᱜ ᱠᱚᱣᱟ, ᱱᱚᱣᱟ ᱨᱮᱱᱟᱜ ᱥᱟᱹᱨᱤ ᱜᱷᱚᱴᱚᱱᱟ ᱱᱮ ᱦᱟᱹᱵᱤᱡ ᱛᱮᱦᱚᱸ ᱵᱟᱝ ᱠᱚ ᱵᱟᱲᱟᱭ ᱫᱟᱲᱮᱭᱟᱜ ᱠᱟᱱᱟ ᱠᱚ᱾ ᱢᱮᱱᱠᱷᱟᱱ ᱚᱸᱰᱮᱱ ᱠᱚ ᱠᱤᱪᱷᱩ ᱡᱟᱦᱟᱸᱭ ᱥᱚᱝᱜᱚᱴᱷᱚᱱ ᱠᱚ ᱡᱟᱦᱟᱸ ᱠᱚ ᱞᱟᱹᱭ ᱫᱟᱠᱚ ᱡᱮ ᱚᱞᱪᱤᱠᱤ ᱵᱤᱨᱳᱫᱷᱤ ᱠᱚ ᱡᱟᱦᱟᱸᱭ ᱠᱚ ᱛᱟᱦᱮᱸ ᱠᱟᱱᱟ, ᱱᱩᱠᱩ ᱜᱮ ᱱᱤᱝᱠᱟᱹᱱᱟᱜ ᱠᱟᱹᱢᱤ ᱫᱚᱠᱚ ᱠᱟᱹᱢᱤ ᱠᱟᱫᱟ᱾ ᱟᱨ ᱚᱱᱟ ᱞᱮᱠᱟᱛᱮ ᱚᱸᱰᱮ ᱡᱟᱦᱟᱸ ᱞᱮᱠᱟ ᱥᱴᱮᱥᱚᱱ ᱢᱟᱥᱴᱟᱨ ᱥᱟᱶ ᱠᱚ ᱨᱚᱯᱚᱲ ᱟᱠᱟᱱᱟ, ᱨᱚᱯᱚᱲ ᱠᱟᱛᱮ ᱡᱟᱦᱟᱸ ᱥᱤᱥᱤᱴᱤᱵᱷᱤ ᱯᱷᱩᱴᱮᱡᱽ ᱠᱚ ᱧᱮᱞ ᱟᱠᱟᱫᱟ, ᱟᱨ ᱱᱚᱣᱟ ᱥᱤᱥᱤᱴᱤᱵᱷᱤ ᱯᱷᱩᱴᱮᱡᱽ ᱨᱮ ᱢᱤᱫ ᱦᱚᱲ ᱫᱚ ᱚᱞᱨᱮᱰᱤ ᱠᱚ ᱥᱟᱵ ᱛᱩᱫ ᱟᱠᱟᱫᱟ ᱥᱮᱠᱚ ᱵᱟᱪᱷᱟᱣ ᱟᱠᱟᱫᱮᱭᱟ ᱠᱚ᱾ ᱢᱮᱱᱠᱷᱟᱱ ᱱᱚᱣᱟ ᱥᱤᱥᱤᱴᱤᱵᱷᱤ ᱯᱷᱩᱴᱮᱡᱽ ᱛᱤᱱᱟᱹᱜ ᱴᱟ ᱥᱟᱹᱨᱤᱭᱟ, ᱛᱤᱱᱟᱹᱜ ᱴᱟ ᱵᱟᱝ ᱥᱟᱹᱨᱤᱭᱟ, ᱯᱨᱚᱥᱟᱥᱚᱱ ᱠᱚᱣᱟᱜ ᱱᱚᱣᱟ ᱨᱮ ᱜᱚᱲᱚ ᱜᱚᱯᱚᱲᱚ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱥᱮ ᱩᱱᱠᱩᱣᱟᱜ ᱜᱟᱹᱯᱷᱞᱟᱹᱛᱤ ᱠᱷᱟᱹᱛᱤᱨ ᱛᱮᱜᱮ ᱛᱮᱦᱮᱧ ᱱᱚᱣᱟ ᱚᱞᱪᱤᱠᱤ ᱛᱮ ᱡᱟᱦᱟᱸ ᱚᱞ ᱞᱮᱱᱟ, ᱱᱚᱣᱟ ᱛᱮᱦᱮᱧ ᱫᱮᱵᱽᱱᱟᱜᱚᱨᱤ ᱛᱮ ᱚᱞ ᱮᱱᱟ, ᱱᱤᱝᱠᱟᱹᱱ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱢᱮᱱᱠᱷᱟᱱ ᱱᱚᱣᱟ ᱠᱩᱠᱞᱤ ᱨᱮᱱᱟᱜ ᱡᱚᱛᱷᱟᱛ ᱛᱮᱞᱟ ᱪᱮᱫ ᱞᱮᱠᱟᱛᱮ ᱧᱟᱢᱚᱜᱼᱟ, ᱱᱚᱣᱟ ᱫᱚ ᱱᱮ ᱦᱟᱹᱵᱤᱡ ᱛᱮ ᱟᱵᱚ ᱵᱟᱝᱵᱚᱱ ᱵᱩᱡᱽ ᱫᱟᱲᱮᱭᱟᱜ ᱠᱟᱱᱟ ᱵᱚᱱ, ᱥᱮ ᱱᱚᱣᱟ ᱫᱚ ᱛᱟᱭᱱᱚᱢ ᱫᱟᱨᱟᱢ ᱨᱮᱱᱟᱜ ᱠᱟᱛᱷᱟ ᱠᱟᱱᱟ᱾ ᱟᱨ ᱚᱱᱟ ᱥᱟᱶ ᱥᱟᱶᱛᱮ ᱩᱱᱠᱩ ᱡᱟᱦᱟᱸ ᱟᱹᱫᱤᱵᱟᱹᱥᱤ ᱥᱚᱝᱜᱚᱴᱷᱚᱱ ᱠᱚ ᱚᱸᱰᱮ ᱩᱱ ᱦᱤᱞᱳᱜ ᱫᱩᱢᱠᱟ ᱨᱮᱞᱣᱮ ᱥᱴᱮᱥᱚᱱ ᱨᱮᱠᱚ ᱥᱮᱴᱮᱨ ᱞᱮᱱᱟ, ᱟᱨ ᱚᱱᱟ ᱞᱮᱠᱟᱛᱮ ᱚᱸᱰᱮ ᱡᱟᱦᱟᱸ ᱞᱮᱠᱟ ᱥᱴᱮᱥᱚᱱ ᱢᱟᱥᱴᱟᱨ ᱥᱟᱶ ᱠᱚ ᱨᱚᱯᱚᱲ ᱞᱮᱱᱟ, ᱟᱨ ᱵᱟᱝ ᱥᱴᱮᱥᱚᱱ ᱢᱟᱥᱴᱟᱨ ᱥᱟᱶ ᱨᱚᱯᱚᱲ ᱠᱟᱛᱮ ᱞᱤᱜᱟᱞᱤ ᱵᱷᱟᱵᱽ ᱛᱮᱜᱮ ᱚᱸᱰᱮ ᱫᱩᱢᱠᱟ ᱨᱮᱞᱣᱮ ᱥᱴᱮᱥᱚᱱ ᱨᱮᱱᱟᱜ ᱧᱩᱛᱩᱢ ᱚᱞᱪᱤᱠᱤ ᱟᱠᱷᱚᱨ ᱛᱮᱠᱚ ᱚᱞ ᱞᱮᱫᱟ ᱠᱚ᱾ ᱢᱮᱱᱠᱷᱟᱱ ᱡᱚᱠᱷᱚᱱ ᱠᱚ ᱢᱮᱴᱟᱣ ᱠᱮᱫᱟ, ᱩᱱ ᱫᱚ ᱚᱱᱠᱟ ᱞᱤᱜᱟᱞᱤ ᱵᱷᱟᱵᱽ ᱛᱮᱫᱚ ᱵᱟᱠᱚ ᱢᱮᱴᱟᱣ ᱠᱟᱫᱟ ᱠᱚ, ᱚᱱᱟ ᱫᱚ ᱧᱤᱫᱟᱹ ᱧᱤᱫᱟᱹ ᱛᱮ ᱩᱠᱩ ᱩᱠᱩ ᱛᱮ ᱠᱩᱢᱵᱽᱲᱳ ᱞᱮᱠᱟ ᱚᱸᱰᱮ ᱢᱮᱴᱟᱣ ᱠᱟᱛᱮ ᱫᱮᱵᱽᱱᱟᱜᱚᱨᱤ ᱟᱠᱷᱚᱨ ᱛᱮᱠᱚ ᱚᱞ ᱟᱠᱟᱫᱟ ᱠᱚ᱾ ᱢᱮᱱᱠᱷᱟᱱ ᱛᱮᱦᱮᱧ ᱱᱚᱣᱟ ᱨᱮᱱᱟᱜ ᱥᱟᱹᱨᱤ ᱜᱷᱚᱴᱚᱱᱟ ᱧᱟᱢ ᱞᱟᱹᱜᱤᱫ ᱛᱮ, ᱱᱚᱣᱟ ᱨᱮᱱᱟᱜ ᱥᱟᱹᱨᱤ ᱜᱷᱚᱴᱚᱱᱟ ᱵᱟᱪᱷᱟᱣ ᱞᱟᱹᱜᱤᱫ ᱛᱮ, ᱱᱚᱣᱟ ᱨᱮ ᱡᱟᱦᱟᱸᱭ ᱥᱤᱥᱤᱴᱤᱵᱷᱤ ᱯᱷᱩᱴᱮᱡᱽ ᱨᱮ ᱡᱟᱦᱟᱸᱭ ᱧᱮᱞᱚᱜ ᱠᱟᱱᱟ, ᱩᱱᱤ ᱜᱮ ᱟᱫᱚ ᱚᱱᱟ ᱠᱟᱹᱢᱤ ᱠᱟᱹᱢᱤ ᱠᱟᱫᱟᱭ ᱥᱮ ᱱᱚᱣᱟ ᱛᱟᱭᱱᱚᱢ ᱨᱮ ᱟᱨᱦᱚᱸ ᱟᱹᱰᱤ ᱟᱭᱢᱟ ᱦᱚᱲ ᱢᱮᱱᱟᱜ ᱠᱚᱣᱟ, ᱥᱮ ᱱᱚᱣᱟ ᱫᱚ ᱢᱤᱫᱴᱟᱝ ᱚᱸᱰᱮ ᱡᱟᱦᱟᱸ ᱛᱤᱱᱟᱹᱜ ᱜᱟᱱ ᱚᱞᱪᱤᱠᱤ ᱠᱚ ᱵᱤᱨᱳᱫᱷᱤ ᱱᱩᱠᱩ ᱥᱟᱱᱟᱢ ᱠᱚᱜᱮ ᱠᱤ ᱢᱮᱱᱟᱜ ᱠᱚᱣᱟ? ᱱᱤᱝᱠᱟᱹᱱᱟᱜ ᱟᱹᱰᱤ ᱟᱭᱢᱟ ᱛᱮᱦᱮᱧ ᱠᱩᱠᱞᱤ ᱦᱤᱡᱩᱜ ᱠᱟᱱᱟ᱾ ᱱᱚᱣᱟ ᱡᱚᱛᱷᱟᱛ ᱠᱩᱠᱞᱤ ᱠᱚ ᱛᱮᱞᱟ ᱧᱟᱢ ᱞᱟᱹᱜᱤᱫ ᱛᱮᱠᱷᱟᱱ ᱛᱮᱦᱮᱧ ᱟᱹᱰᱤ ᱟᱭᱢᱟ ᱥᱚᱝᱜᱚᱴᱷᱚᱱ ᱠᱚᱫᱚ ᱱᱚᱣᱟ ᱦᱚᱸᱠᱚ ᱩᱭᱦᱟᱹᱨ ᱵᱷᱟᱵᱽᱱᱟ ᱟᱠᱟᱫᱟ, ᱡᱟᱦᱟᱸ ᱞᱮᱠᱟ ᱫᱚ ᱠᱤᱪᱷᱩ ᱵᱤᱥᱮᱥ ᱥᱩᱛᱨᱚ ᱛᱮ ᱠᱷᱚᱵᱚᱨ ᱧᱟᱢᱚᱜ ᱠᱟᱱᱟ ᱡᱮ ᱩᱱᱠᱩ ᱠᱚ ᱞᱟᱹᱭᱫᱟ ᱡᱮ ᱯᱨᱚᱛᱤᱴᱤ ᱥᱴᱮᱴ ᱨᱮᱱᱟᱜ, ᱢᱮᱱᱮᱠ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱱᱚᱣᱟ ᱯᱨᱚᱛᱤᱴᱤ ᱥᱴᱮᱴ ᱨᱮᱱᱟᱜ, ᱯᱨᱚᱛᱤᱴᱤ ᱰᱤᱥᱴᱨᱤᱠᱴ ᱨᱮᱱᱟᱜ ᱯᱨᱚᱛᱤᱴᱤ ᱛᱷᱟᱱᱟ ᱨᱮ ᱟᱹᱰᱤ ᱩᱥᱟᱹᱨᱟ ᱮᱯᱷᱟᱭᱟᱨ ᱮᱢ ᱞᱟᱹᱠᱛᱤ ᱠᱟᱱᱟ ᱡᱮ ᱚᱸᱰᱮ ᱡᱟᱦᱟᱸᱭ ᱫᱳᱥᱤᱫᱟᱨ ᱠᱚ ᱱᱤᱝᱠᱟᱹᱱᱟᱜ ᱠᱟᱹᱢᱤ ᱠᱚ ᱠᱚᱨᱟᱣ ᱠᱟᱫᱟ, ᱱᱤᱝᱠᱟᱹᱱᱟᱜ ᱵᱮᱵᱟᱹᱲᱤᱡ ᱠᱟᱹᱢᱤ ᱠᱚ ᱠᱚᱨᱟᱣ ᱠᱟᱫᱟ, ᱤᱱᱞᱤᱜᱮᱞ ᱵᱷᱟᱵᱽᱛᱮ, ᱱᱩᱠᱩ ᱠᱚ ᱮᱨᱮᱥᱴᱚᱜ ᱢᱟᱠᱚ᱾ ᱟᱨ ᱱᱚᱣᱟ ᱞᱮᱠᱟᱛᱮ ᱯᱨᱚᱛᱤᱴᱤ ᱯᱚᱱᱚᱛ ᱨᱮᱱᱟᱜ, ᱯᱨᱚᱛᱤᱴᱤ ᱰᱤᱥᱴᱨᱤᱠᱴ ᱨᱮᱱᱟᱜ, ᱯᱨᱚᱛᱤᱴᱤ ᱛᱷᱟᱱᱟ ᱨᱮ ᱞᱤᱠᱷᱤᱛᱚ ᱵᱷᱟᱵᱽᱛᱮ ᱮᱯᱷᱟᱭᱟᱨ ᱮᱢ ᱨᱮᱱᱟᱜ ᱞᱟᱹᱠᱛᱤ ᱢᱮᱱᱟᱜᱼᱟ᱾ ᱱᱤᱛᱚᱜ ᱱᱤᱝᱠᱟᱹᱱ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚᱠᱚ ᱞᱟᱹᱞᱟᱹᱭ ᱠᱟᱱᱟ ᱠᱚ᱾ ᱢᱮᱱᱠᱷᱟᱱ ᱛᱟᱦᱚᱞᱮ ᱛᱤᱥ ᱯᱨᱚᱛᱤᱴᱤ ᱥᱴᱮᱴ ᱨᱮᱱᱟᱜ ᱯᱨᱚᱛᱤᱴᱤ ᱰᱤᱥᱴᱨᱤᱠᱴ ᱨᱮ ᱥᱮ ᱯᱨᱚᱛᱤᱴᱤ ᱛᱷᱟᱱᱟ ᱨᱮ ᱛᱤᱥ ᱠᱷᱚᱱᱟᱜ ᱟᱹᱫᱤᱵᱟᱹᱥᱤ ᱥᱚᱝᱜᱚᱴᱷᱚᱱ ᱠᱚ ᱞᱤᱠᱷᱤᱛᱚ ᱠᱚ ᱮᱢᱟ ᱠᱚ, ᱱᱚᱣᱟ ᱨᱮᱱᱟᱜ ᱛᱟᱲᱟᱜ ᱛᱟᱺᱜᱤ ᱨᱮ ᱟᱵᱚ ᱵᱚᱱ ᱛᱟᱦᱮᱱᱟᱵᱚᱱ᱾ ᱟᱨ ᱚᱱᱟ ᱥᱟᱶ ᱥᱟᱶᱛᱮ ᱚᱱᱟ ᱡᱟᱦᱟᱸ ᱚᱞᱪᱤᱠᱤ ᱛᱮ ᱡᱟᱦᱟᱸ ᱞᱮᱠᱟ ᱚᱞ ᱞᱮᱱᱟ, ᱚᱞ ᱯᱚᱨᱮ ᱡᱟᱦᱟᱸ ᱚᱱᱟ ᱢᱮᱴᱟᱣ ᱠᱟᱛᱮ ᱫᱮᱵᱽᱱᱟᱜᱚᱨᱤ ᱛᱮᱠᱚ ᱚᱞ ᱠᱮᱫᱟ, ᱚᱱᱟ ᱯᱚᱨᱮ ᱥᱴᱮᱥᱚᱱ ᱢᱟᱥᱴᱟᱨ ᱥᱟᱶ ᱚᱸᱰᱮᱱ ᱟᱹᱫᱤᱵᱟᱹᱥᱤ ᱥᱚᱝᱜᱚᱴᱷᱚᱱ ᱠᱚ ᱪᱮᱫ ᱠᱚ ᱨᱚᱯᱚᱲ ᱞᱮᱱᱟ, ᱚᱱᱟ ᱥᱟᱱᱟᱢᱟᱜ ᱜᱮᱧ ᱟᱸᱡᱚᱢ ᱦᱚᱪᱚ ᱵᱚᱱᱟ᱾ ᱛᱚᱵᱮ ᱠᱷᱟᱱ ᱟᱸᱡᱚᱢ ᱢᱟᱲᱟᱝ ᱨᱮ ᱛᱮᱦᱮᱧ ᱱᱚᱣᱟ ᱵᱷᱤᱛᱤᱨ ᱨᱮ ᱟᱹᱰᱤ ᱟᱭᱢᱟ ᱥᱚᱲᱚᱡᱚᱱᱛᱨᱚ ᱦᱮᱱᱟᱜ ᱞᱮᱠᱟ ᱦᱚᱸ ᱵᱩᱡᱷᱟᱹᱜ ᱠᱟᱱᱟ᱾ ᱦᱩᱭ ᱫᱟᱲᱮᱭᱟᱜᱼᱟ ᱡᱟᱦᱟᱸᱭ ᱠᱚ ᱚᱱᱟ ᱫᱩᱢᱠᱟ ᱥᱮ ᱥᱟᱱᱛᱟᱞ ᱯᱚᱨᱜᱚᱱᱟ ᱨᱮ ᱡᱟᱦᱟᱸᱭ ᱠᱚ ᱚᱞᱪᱤᱠᱤ ᱠᱚ ᱵᱤᱨᱳᱫᱮᱫ ᱛᱟᱦᱮᱸᱫ, ᱱᱩᱠᱩ ᱜᱮ ᱱᱚᱣᱟ ᱢᱮᱴᱟᱣ ᱠᱟᱛᱮ ᱫᱮᱵᱽᱱᱟᱜᱚᱨᱤ ᱛᱮᱠᱚ ᱚᱞ ᱟᱠᱟᱫᱟ᱾ ᱦᱩᱭ ᱫᱟᱲᱮᱭᱟᱜᱼᱟ ᱱᱚᱣᱟ ᱛᱟᱭᱱᱚᱢ ᱨᱮ ᱟᱨᱦᱚᱸ ᱚᱱᱟ ᱨᱮᱞ ᱰᱤᱯᱟᱨᱴᱢᱮᱱᱴ ᱨᱮᱱ ᱡᱟᱦᱟᱸᱭ ᱟᱨᱯᱤᱮᱯᱷ ᱠᱚ ᱢᱮᱱᱟᱜ ᱠᱚᱣᱟ, ᱚᱸᱰᱮ ᱡᱟᱦᱟᱸᱭ ᱥᱴᱮᱥᱚᱱ ᱢᱟᱥᱴᱟᱨ ᱠᱚ ᱢᱮᱱᱟᱜ ᱠᱚᱣᱟ, ᱚᱸᱰᱮ ᱡᱟᱦᱟᱸᱭ ᱯᱨᱚᱥᱟᱥᱚᱱ ᱞᱮᱵᱮᱞ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱱᱩᱠᱩ ᱦᱚᱸ ᱡᱚᱲᱟᱣ ᱡᱚᱯᱲᱟᱣ ᱵᱟᱹᱱᱩᱜ ᱠᱚᱣᱟ ᱛᱚ? ᱱᱤᱝᱠᱟᱹ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱢᱮᱱᱠᱷᱟᱱ ᱛᱮᱦᱮᱧ ᱱᱚᱣᱟ ᱥᱟᱱᱟᱢ ᱠᱩᱠᱞᱤ ᱠᱚ ᱛᱮᱞᱟ ᱧᱟᱢ ᱞᱟᱹᱜᱤᱫ ᱛᱮᱠᱷᱟᱱ ᱟᱵᱚ ᱛᱟᱲᱟᱜ ᱛᱟᱺᱜᱤ ᱨᱮ ᱛᱟᱦᱮᱸ ᱦᱩᱭ ᱟᱵᱚᱱᱟ, ᱟᱨ ᱵᱟᱝ ᱟᱹᱫᱤᱵᱟᱹᱥᱤ ᱥᱚᱝᱜᱚᱴᱷᱚᱱ ᱠᱚ ᱡᱟᱦᱟᱸ ᱛᱤᱱᱟᱹᱜ ᱜᱟᱱ ᱢᱮᱱᱟᱜ ᱠᱚᱣᱟ, ᱟᱨ ᱵᱟᱝ ᱡᱟᱦᱟᱸᱭ ᱟᱹᱫᱤᱵᱟᱹᱥᱤ ᱠᱚ ᱛᱮᱦᱮᱧ ᱚᱞᱪᱤᱠᱤ ᱠᱚ ᱥᱟᱯᱳᱨᱴ ᱫᱟᱠᱚ, ᱱᱩᱠᱩ ᱠᱚᱣᱟᱜ ᱥᱴᱮᱯ ᱵᱟᱝ ᱱᱩᱠᱩ ᱠᱚᱣᱟᱜ ᱠᱟᱹᱢᱤ ᱦᱚᱨᱟ ᱡᱟᱦᱟᱸ ᱞᱮᱠᱟ ᱯᱨᱚᱛᱤᱴᱤ ᱛᱷᱟᱱᱟ ᱨᱮ, ᱯᱨᱚᱛᱤᱴᱤ ᱥᱴᱮᱴ ᱨᱮ, ᱯᱨᱚᱛᱤᱴᱤ ᱰᱤᱥᱴᱨᱤᱠᱴ ᱨᱮ ᱡᱟᱦᱟᱸ ᱞᱮᱠᱟ ᱠᱚ ᱮᱢ ᱞᱟᱹᱜᱤᱫᱚᱜ ᱠᱟᱱᱟ, ᱛᱤᱥ ᱠᱚᱨᱮ ᱠᱚ ᱮᱢ ᱫᱟᱠᱚ, ᱛᱤᱥ ᱠᱷᱚᱱ ᱠᱚ ᱮᱢ ᱫᱟᱠᱚ, ᱱᱚᱣᱟ ᱨᱮᱱᱟᱜ ᱛᱟᱲᱟᱜ ᱛᱟᱺᱜᱤ ᱨᱮᱦᱚᱸ ᱵᱚᱱ ᱛᱟᱦᱮᱱᱟᱵᱚᱱ᱾ ᱛᱚ ᱢᱮᱱᱠᱷᱟᱱ ᱚᱸᱰᱮ ᱥᱚᱦᱚᱨ ᱥᱮᱴᱮᱨ ᱞᱮᱱ ᱟᱹᱫᱤᱵᱟᱹᱥᱤ ᱥᱚᱝᱜᱚᱴᱷᱚᱱ ᱠᱚ ᱡᱟᱦᱟᱸ ᱞᱮᱠᱟ ᱯᱨᱚᱴᱮᱥᱴ ᱫᱟᱠᱚ, ᱚᱱᱟ ᱞᱮᱠᱟᱛᱮ ᱯᱨᱚᱛᱤᱴᱤ ᱥᱴᱮᱴ ᱨᱮᱜᱮ, ᱯᱨᱚᱛᱤᱴᱤ ᱰᱤᱥᱴᱨᱤᱠᱴ ᱨᱮᱱ, ᱯᱨᱚᱛᱤᱴᱤ ᱵᱞᱚᱠ ᱨᱮᱱ ᱥᱮ ᱯᱨᱚᱛᱤᱴᱤ ᱛᱷᱟᱱᱟ ᱨᱮ ᱱᱚᱣᱟ ᱡᱟᱦᱟᱸ ᱞᱮᱠᱟ ᱞᱤᱠᱷᱤᱛᱚ ᱠᱚ ᱮᱢ ᱞᱟᱹᱜᱤᱫᱚᱜ ᱠᱟᱱᱟ, ᱱᱚᱣᱟ ᱦᱚᱸ ᱢᱤᱫ ᱢᱟᱨᱟᱝ ᱠᱩᱠᱞᱤ ᱨᱮᱱᱟᱜ ᱠᱟᱛᱷᱟ᱾ ᱛᱤᱥ ᱠᱚᱨᱮ ᱠᱚ ᱮᱢ ᱫᱟᱠᱚ, ᱛᱤᱥ ᱠᱷᱚᱱ ᱠᱚ ᱮᱢ ᱫᱟᱠᱚ, ᱱᱚᱣᱟ ᱦᱚᱸ ᱛᱟᱲᱟᱜ ᱛᱟᱺᱜᱤ ᱨᱮᱵᱚᱱ ᱛᱟᱦᱮᱱᱟ᱾ ᱛᱚ ᱢᱮᱱᱠᱷᱟᱱ ᱩᱱᱠᱩ ᱚᱸᱰᱮ ᱩᱱ ᱦᱤᱞᱳᱜ ᱥᱚᱦᱚᱨ ᱥᱮᱴᱮᱨ ᱞᱮᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱪᱮᱫ ᱠᱚ ᱞᱟᱹᱭ ᱠᱮᱫᱟ, ᱪᱮᱫ ᱠᱚ ᱢᱮᱥᱮᱡᱽ ᱠᱚ ᱮᱢ ᱠᱟᱫᱟ, ᱫᱮᱞᱟ ᱚᱱᱟ ᱜᱮᱵᱚᱱ ᱟᱸᱡᱚᱢ ᱞᱮᱜᱮ᱾ ᱛᱤᱦᱤᱧ ᱟᱯᱮ ᱱᱚᱰᱮ ᱯᱮ ᱦᱮᱡ ᱞᱮᱱᱟ ᱱᱚᱣᱟ ᱨᱮᱞᱣᱮ ᱥᱴᱮᱥᱚᱱ ᱨᱮ, ᱟᱯᱮ ᱯᱤᱪᱷᱞᱟᱹ ᱨᱮ ᱨᱮᱞᱣᱮ ᱥᱴᱮᱥᱚᱱ ᱧᱟᱢᱚᱜ ᱠᱟᱱᱟ, ᱟᱫᱚ ᱪᱮᱫ ᱵᱟᱵᱚᱫ ᱱᱚᱣᱟ ᱨᱮᱞᱣᱮ ᱥᱴᱮᱥᱚᱱ ᱯᱮ ᱦᱮᱡ ᱞᱮᱱᱟ? ᱡᱚᱛᱚ ᱠᱚ ᱡᱚᱦᱟᱨ᱾ ᱱᱚᱣᱟ ᱛᱤᱱᱟᱹᱜ ᱱᱚᱣᱟ ᱪᱮᱱᱮᱞ ᱨᱮᱯᱮ ᱧᱮᱞ ᱮᱫᱟ, ᱡᱚᱛᱚ ᱠᱚ ᱟᱞᱮ ᱥᱮᱫ ᱠᱷᱚᱱ ᱡᱚᱦᱟᱨ᱾ ᱟᱨ ᱛᱤᱦᱤᱧ ᱡᱟᱦᱟᱸ ᱱᱚᱣᱟ ᱨᱮᱞᱣᱮ ᱥᱴᱮᱥᱚᱱ ᱞᱮ ᱦᱮᱡ ᱟᱠᱟᱱᱟ, ᱛᱚ ᱱᱚᱣᱟ ᱞᱟᱹᱜᱤᱫ ᱞᱮ ᱦᱮᱡ ᱞᱮᱱᱟ ᱡᱮ ᱱᱚᱰᱮ ᱛᱷᱚᱲᱟ ᱫᱤᱱ ᱞᱟᱦᱟ ᱱᱚᱣᱟ ᱪᱮᱫ ᱠᱚ ᱢᱮᱛᱟᱜᱼᱟ, ᱚᱞᱪᱤᱠᱤ ᱛᱮ ᱱᱚᱰᱮ ᱨᱮᱞᱣᱮ ᱥᱴᱮᱥᱚᱱ ᱨᱮᱭᱟᱜ ᱵᱳᱨᱰ ᱱᱮᱢ ᱚᱞ ᱞᱮᱱᱟ, ᱚᱞᱪᱤᱠᱤ ᱛᱮ ᱨᱮᱞᱣᱮ ᱟᱫᱷᱤᱠᱟᱨᱤᱠ ᱫᱣᱟᱨᱟ ᱚᱞ ᱞᱮᱱᱟ᱾ ᱟᱫᱚ ᱚᱱᱟ ᱠᱚ ᱛᱤᱦᱤᱧ ᱧᱤᱫᱟᱹ 1-1:30 ᱵᱟᱡᱮ ᱨᱮ ᱞᱮᱠᱟ ᱚᱱᱟ ᱠᱚ ᱤᱭᱟᱹᱣ ᱠᱟᱜᱼᱟ, ᱢᱚᱛᱞᱚᱵ ᱢᱮᱴᱟᱣ ᱠᱟᱛᱮ ᱠᱩᱪ ᱞᱳᱜ ᱚᱱᱟ ᱠᱚ ᱢᱚᱛᱞᱚᱵ ᱰᱩᱢᱠᱟ ᱠᱚ ᱚᱞ ᱠᱟᱜᱼᱟ, ᱚᱱᱟ ᱫᱮᱵᱽᱱᱟᱜᱚᱨᱤ ᱛᱮᱜᱮ ᱰᱩᱢᱠᱟᱹ ᱠᱚ ᱚᱞ ᱠᱟᱜᱼᱟ᱾ ᱟᱫᱚ ᱚᱱᱠᱟ ᱞᱮᱠᱟᱛᱮ ᱛᱤᱦᱤᱧ ᱥᱮᱛᱟᱜ ᱞᱮ ᱥᱳᱥᱟᱞ ᱢᱤᱰᱤᱭᱟ ᱨᱮᱠᱚ ᱧᱮᱞ, ᱦᱳᱣᱟᱴᱥᱮᱯ ᱨᱮ ᱵᱷᱟᱭᱨᱟᱞ ᱮᱱᱟ ᱡᱮ ᱰᱩᱢᱠᱟᱹ ᱠᱚ ᱚᱞ ᱠᱟᱫᱟ᱾ ᱛᱚ ᱚᱱᱟ ᱵᱟᱰᱟᱭ ᱞᱟᱹᱜᱤᱫ ᱛᱤᱦᱤᱧ ᱱᱚᱰᱮ ᱥᱴᱮᱥᱚᱱ ᱯᱨᱚᱵᱚᱱᱫᱷᱚᱠ ᱴᱷᱮᱱ ᱞᱮ ᱧᱟᱯᱟᱢ ᱮᱱᱟ᱾ ᱟᱨ ᱧᱟᱯᱟᱢ ᱠᱟᱛᱮ ᱞᱮ ᱠᱩᱞᱤ ᱠᱮᱫᱮᱭᱟ᱾ ᱟᱫᱚ ᱩᱱᱤ ᱦᱚᱸᱭ ᱢᱮᱱ ᱠᱮᱫᱟ ᱡᱮ ᱱᱚᱣᱟ ᱫᱚ ᱩᱱᱠᱩ ᱫᱚ ᱵᱤᱱᱟᱹ ᱯᱟᱨᱢᱤᱥᱚᱱ ᱛᱮᱠᱚ ᱚᱞ ᱠᱟᱫᱟ᱾ ᱟᱨ ᱚᱱᱠᱟ ᱞᱮᱠᱟᱛᱮ CCTV footage ᱦᱚᱸᱞᱮ ᱧᱮᱞ ᱠᱮᱫᱟ᱾ ᱟᱨ ᱚᱱᱠᱟ ᱛᱮ ᱱᱚᱰᱮᱱ ᱠᱚ ᱛᱤᱱᱟᱹᱜ ᱠᱚ ᱛᱟᱦᱮᱸ ᱠᱟᱱᱟ ᱩᱱᱠᱩ ᱫᱳᱥᱤᱫᱟᱨ, ᱩᱱᱠᱩ ᱞᱮ ᱧᱮᱞ ᱴᱷᱤᱠ ᱠᱮᱫ ᱠᱚᱣᱟ᱾ ᱟᱨ ᱚᱱᱠᱟ ᱞᱮᱠᱟᱛᱮ ᱛᱤᱦᱤᱧ ᱵᱟᱲᱟᱭᱮᱱᱟ ᱟᱨ ᱩᱱᱠᱩ ᱪᱮᱛᱟᱱ ᱨᱮ FIR ᱦᱚᱸ ᱦᱩᱭᱱᱟ᱾ ᱟᱨ ᱨᱮᱞᱣᱮ ᱚᱫᱷᱤᱠᱟᱨᱤ ᱥᱮᱫ ᱠᱷᱚᱱ ᱠᱚ FIR ᱠᱮᱫᱟ ᱟᱨ ᱟᱞᱮ ᱦᱚᱸ ᱢᱚᱛᱞᱚᱵ ᱚᱸᱰᱮ ᱞᱮ ᱛᱟᱦᱮᱸ ᱠᱟᱱᱟ ᱚᱱᱟ ᱞᱟᱹᱜᱤᱫ ᱛᱮ᱾ ᱟᱫᱚ ᱟᱯᱮ ᱱᱚᱰᱮ ᱯᱮ ᱦᱮᱡ ᱟᱠᱟᱱᱟ ᱩᱱᱟᱹᱜ ᱦᱚᱲ ᱟᱨ ᱱᱚᱣᱟ ᱠᱚ ᱡᱤᱱᱤᱥ ᱯᱮ ᱠᱷᱚᱸᱫᱽᱨᱚᱝ ᱩᱰᱩᱠ ᱠᱮᱫᱟ᱾ ᱟᱫᱚ ᱟᱨ ᱡᱩᱫᱤ ᱛᱤᱦᱤᱧ ᱱᱩᱠᱩ ᱨᱮᱞᱣᱮ ᱯᱨᱚᱥᱟᱥᱚᱱ ᱱᱚᱣᱟ ᱪᱮᱛᱟᱱ ᱨᱮ ᱩᱱᱠᱩ ᱵᱟᱠᱚ ᱠᱟᱨᱣᱟᱭ ᱠᱷᱟᱱ ᱟᱯᱮ ᱫᱚ ᱪᱮᱫ ᱯᱮ ᱪᱤᱠᱟᱹᱭᱟ? ᱦᱮᱸ, ᱱᱚᱣᱟ ᱟᱹᱰᱤ ᱢᱚᱡᱽ ᱠᱩᱠᱞᱤ᱾ ᱡᱮᱭᱥᱮ ᱱᱚᱰᱮ ᱟᱞᱮ ᱡᱟᱦᱟᱸ ᱟᱵᱚᱣᱟᱜ ᱥᱟᱱᱛᱟᱲᱤ ᱵᱷᱟᱥᱟ ᱨᱮᱱᱟᱜ ᱞᱤᱯᱤ ᱠᱟᱱᱟ, ᱚᱞᱪᱤᱠᱤ ᱞᱤᱯᱤ, ᱚᱱᱟ ᱞᱟᱹᱜᱤᱫ ᱡᱩᱫᱤ ᱚᱞ ᱛᱮ ᱟᱨᱦᱚᱸ ᱫᱚᱥᱨᱟ ᱛᱮ ᱵᱟᱠᱚ ᱚᱞᱟ, ᱛᱚ ᱚᱱᱟ ᱞᱟᱹᱜᱤᱫ ᱟᱞᱮ ᱥᱟᱢᱟᱡᱤᱠ ᱥᱚᱝᱜᱚᱴᱷᱚᱱ ᱱᱚᱰᱮ ᱥᱟᱱᱛᱟᱲ ᱯᱟᱨᱜᱟᱱᱟ ᱠᱷᱚᱱ ᱛᱤᱱᱟᱹᱜ ᱢᱮᱱᱟᱜ ᱞᱮᱭᱟ, ᱡᱚᱛᱚ ᱥᱟᱢᱟᱡᱤᱠ ᱥᱚᱝᱜᱚᱴᱷᱚᱱ ᱥᱮᱫ ᱠᱷᱚᱱ ᱟᱞᱮ ᱞᱮ ᱢᱟᱝᱟ ᱟᱨ ᱞᱮ ᱫᱟᱣᱟᱭᱟ ᱵᱚᱞᱮ ᱱᱚᱰᱮ ᱟᱞᱮᱭᱟᱜ ᱪᱷᱮᱛᱨᱤᱭᱚ ᱵᱷᱟᱥᱟ ᱥᱟᱱᱛᱟᱲᱤ ᱚᱞᱪᱤᱠᱤ ᱞᱤᱯᱤ ᱛᱮ ᱚᱞᱚᱜ ᱢᱟ᱾ ᱟᱨ ᱛᱚᱵᱮ ᱱᱚᱣᱟ ᱟᱯᱮ ᱵᱟᱯᱮ ᱵᱩᱡᱷᱟᱹᱣ ᱠᱮᱫᱟ ᱛᱤᱦᱤᱧ ᱱᱩᱠᱩ ᱠᱚ ᱦᱚᱲ ᱱᱚᱰᱮ ᱠᱚ ᱦᱮᱡ ᱞᱮᱱᱟ ᱟᱨ ᱠᱚ ᱢᱮᱴᱟᱣ ᱦᱚᱴᱚ ᱠᱟᱫᱟ, ᱱᱚᱣᱟ ᱢᱟ ᱚᱥᱟᱢᱟᱡᱤᱠ ᱛᱟᱛᱣᱟ ᱠᱟᱱ ᱜᱮᱭᱟ᱾ ᱟᱫᱚ ᱩᱱᱠᱩ ᱪᱮᱛᱟᱱ ᱨᱮ ᱡᱩᱫᱤ ᱱᱚᱣᱟ ᱨᱮᱞ ᱯᱨᱚᱥᱟᱥᱚᱱ ᱰᱷᱩᱞᱢᱩᱞ ᱛᱟᱹᱨᱤᱠᱟᱛᱮ ᱠᱟᱨᱣᱟᱭᱤᱭᱟᱭ, ᱛᱚᱵᱮ ᱚᱱᱟ ᱟᱯᱮ ᱚᱠᱟ ᱞᱮᱠᱟ ᱛᱮᱯᱮ ᱠᱟᱡᱟᱠᱟ? ᱱᱚᱣᱟ ᱫᱚ ᱟᱹᱰᱤ ᱢᱚᱡᱽ ᱮᱢ ᱠᱩᱠᱞᱤᱢ ᱫᱚᱦᱚ ᱠᱮᱫᱟ᱾ ᱡᱮᱭᱥᱮ ᱱᱚᱰᱮᱱᱟᱜ ᱨᱮᱞᱣᱮ ᱟᱫᱷᱤᱠᱟᱨᱤᱠ ᱛᱚᱨᱚᱯ ᱟᱜᱟᱨ ᱰᱷᱩᱞᱢᱩᱞ ᱡᱟᱦᱟᱱᱟᱜ ᱠᱚ ᱠᱟᱨᱣᱟᱭᱤᱭᱟ, ᱚᱱᱟ ᱞᱟᱹᱜᱤᱫ ᱦᱚᱸ ᱟᱞᱮ ᱛᱮᱭᱟᱨ ᱢᱮᱱᱟᱜ ᱞᱮᱭᱟ᱾ ᱱᱚᱰᱮ ᱟᱞᱮ ᱠᱳᱨᱴ ᱪᱟᱞᱟᱜ ᱞᱟᱹᱜᱤᱫ ᱦᱚᱸ ᱛᱮᱭᱟᱨ ᱢᱮᱱᱟᱜ ᱜᱮᱭᱟ᱾ ᱟᱜᱟᱨ ᱱᱩᱭ ᱢᱚᱛᱞᱚᱵ ᱨᱮᱞᱣᱮ ᱚᱫᱷᱤᱠᱟᱨᱤ ᱥᱮᱫ ᱠᱷᱚᱱ ᱱᱩᱠᱩ ᱵᱟᱠᱚ ᱠᱟᱨᱣᱟᱭᱤᱭᱟ, ᱛᱚ ᱟᱞᱮ ᱚᱱᱟ ᱞᱟᱹᱜᱤᱫ ᱠᱳᱨᱴ ᱞᱮ ᱪᱟᱞᱟᱜᱼᱟ ᱟᱨ ᱚᱸᱰᱮ ᱞᱮ ᱤᱭᱟᱹᱭᱟ, ᱠᱮᱥ ᱞᱮ ᱫᱟᱨᱡᱟ᱾ ᱟᱢᱟᱜ ᱩᱯᱨᱩᱢ ᱠᱷᱟᱴᱚ ᱢᱟᱪᱷᱟᱛᱮ ᱞᱟᱹᱭ ᱢᱮ᱾ ᱦᱮᱸ, ᱤᱧᱟᱹᱜ ᱩᱯᱨᱩᱢ ᱫᱚ ᱤᱧᱟᱹᱜ ᱥᱩᱵᱷᱟᱥ ᱠᱤᱥᱠᱩ, ᱟᱹᱛᱩ ᱥᱤᱵᱽᱯᱟᱦᱟᱲᱤ, ᱛᱷᱟᱱᱟ ᱢᱟᱥᱞᱤᱭᱟ, ᱡᱮᱞᱟ ᱫᱩᱢᱠᱟ᱾ ᱡᱟᱦᱟᱸ ᱞᱮᱠᱟ ᱟᱯᱮ ᱯᱮ ᱧᱮᱞ ᱞᱮᱫ ᱜᱮᱭᱟ, ᱱᱚᱣᱟ ᱞᱟᱦᱟᱨᱮ ᱚᱞᱪᱤᱠᱤ ᱛᱮ ᱚᱞ ᱨᱮᱱᱟᱜ ᱦᱤᱡᱽᱞᱟᱹ ᱢᱮᱞᱟ ᱨᱮ, ᱚᱸᱰᱮ ᱦᱚᱸ ᱱᱩᱠᱩ ᱚᱥᱟᱢᱟᱡᱤᱠ ᱛᱚᱛᱛᱣᱚ ᱠᱚ ᱥᱮᱱ ᱞᱮᱱᱟ ᱟᱨ ᱚᱸᱰᱮ ᱱᱚᱣᱟ ᱚᱞ ᱢᱮᱴᱟᱣ ᱨᱮᱭᱟᱜ ᱠᱚ ᱠᱩᱨᱩᱢᱩᱴᱩ ᱞᱮᱫ ᱜᱮᱭᱟ᱾ ᱢᱮᱱᱠᱷᱟᱱ ᱟᱹᱠᱷᱤᱨ ᱛᱮ ᱚᱸᱰᱮ ᱦᱚᱸ ᱚᱞᱪᱤᱠᱤ ᱵᱟᱞᱟ ᱡᱤᱛᱠᱟᱹᱨ ᱠᱚ ᱧᱟᱢ ᱠᱮᱫᱟ ᱟᱨ ᱠᱚ ᱚᱞ ᱥᱟᱨ ᱥᱟᱹᱜᱩᱱᱮᱱ ᱜᱮᱭᱟ, ᱢᱩᱪᱟᱹᱫ ᱦᱟᱹᱵᱤᱡ ᱛᱟᱦᱮᱸᱭᱮᱱ ᱜᱮᱭᱟ᱾ ᱟᱫᱚ ᱱᱚᱸᱰᱮ ᱦᱚᱸ ᱚᱱᱠᱟ ᱜᱮ ᱟᱯᱮ ᱨᱮᱞᱣᱮ ᱥᱴᱮᱥᱚᱱ ᱨᱮᱦᱚᱸ ᱠᱚ ᱠᱮᱫ ᱯᱮᱭᱟ, ᱱᱚᱸᱰᱮ ᱠᱚ ᱢᱮᱴᱟᱣ ᱮᱫᱟ᱾ ᱟᱫᱚ ᱱᱚᱣᱟ ᱤᱫᱤ ᱠᱟᱛᱮ ᱟᱢ ᱵᱟᱨ ᱠᱟᱛᱷᱟ ᱞᱟᱹᱭ ᱢᱮ᱾ ᱡᱚᱦᱟᱨ᱾ ᱱᱚᱣᱟ ᱪᱮᱱᱮᱞ ᱢᱟᱫᱽᱫᱷᱚᱢ ᱛᱮ ᱥᱟᱹᱨᱤᱜᱮ ᱟᱢ ᱠᱩᱠᱞᱤᱢ ᱫᱚᱦᱚ ᱠᱮᱫᱟ᱾ ᱱᱚᱣᱟ ᱫᱚ ᱚᱞᱪᱤᱠᱤ ᱞᱤᱯᱤ ᱨᱮᱱ ᱡᱟᱦᱟᱸ ᱥᱚᱢᱚᱨᱛᱷᱚᱠ ᱠᱟᱱᱟ ᱠᱚ, ᱡᱟᱹᱨᱩᱲ ᱠᱤ ᱡᱟᱹᱨᱩᱲ ᱡᱤᱛᱠᱟᱹᱨ ᱠᱚ ᱧᱟᱢᱟ᱾ ᱡᱟᱦᱟᱸ ᱦᱤᱸᱡᱽᱞᱟᱹ ᱨᱮᱭᱟᱜ ᱠᱟᱛᱷᱟᱢ ᱠᱩᱠᱞᱤ ᱨᱟᱠᱟᱵ ᱠᱮᱫᱟ, ᱡᱮ ᱦᱤᱸᱡᱽᱞᱟᱹ ᱨᱮᱢᱟ ᱡᱤᱛᱠᱟᱹᱨ ᱠᱚ ᱧᱟᱢ ᱠᱮᱫ ᱜᱮᱭᱟ ᱥᱮ ᱡᱤᱛᱠᱟᱹᱨ ᱞᱮ ᱧᱟᱢ ᱠᱮᱫ ᱜᱮᱭᱟ, ᱟᱨ ᱱᱚᱰᱮ ᱡᱩᱫᱤ ᱱᱚᱣᱟ ᱨᱮᱭᱟᱜ ᱡᱤᱛᱠᱟᱹᱨ ᱵᱟᱞᱮ ᱧᱟᱢᱟ, ᱛᱚ ᱟᱹᱰᱤ ᱵᱟᱹᱲᱤᱡ ᱠᱟᱫᱟᱢ ᱥᱮ ᱟᱹᱰᱤ ᱢᱟᱨᱟᱝ ᱠᱟᱫᱟᱢ ᱞᱮ ᱫᱚᱦᱚ ᱫᱟᱲᱮᱭᱟᱜᱼᱟ᱾ ᱡᱟᱦᱟᱸᱭ ᱚᱞᱪᱤᱠᱤ ᱵᱤᱨᱳᱫᱷᱤ ᱠᱟᱱᱟᱭ, ᱱᱩᱭ ᱞᱟᱹᱜᱤᱫ ᱫᱚ ᱟᱞᱮ ᱫᱚ ᱠᱟᱹᱵᱷᱤ ᱢᱟ ᱨᱚᱠᱟ ᱵᱟᱞᱮ ᱛᱟᱦᱮᱱᱟ ᱡᱮ ᱱᱩᱭ ᱪᱮᱛᱟᱱ ᱨᱮ ᱮᱯᱷᱟᱭᱟᱨ ᱰᱟᱞᱟᱜᱼᱟ ᱟᱨ ᱱᱚᱝᱠᱟᱱᱟᱜ ᱮᱯᱷᱟᱭᱟᱨ ᱰᱟᱞᱟᱜᱼᱟ ᱛᱟᱠᱤ ᱱᱩᱭ ᱫᱚ ᱱᱚᱣᱟ ᱫᱤᱥᱚᱢ ᱨᱮᱱ ᱡᱟᱦᱟᱸ ᱞᱟᱭᱚᱠ ᱦᱚᱲ ᱜᱮ ᱵᱟᱭ ᱦᱩᱭᱩᱜᱼᱟ, ᱚᱱᱠᱟᱱᱟᱜ ᱮᱯᱷᱟᱭᱟᱨ ᱞᱮ ᱰᱟᱞᱟᱣ ᱫᱟᱲᱮᱭᱟᱜᱼᱟ᱾ ᱪᱮᱫᱟᱜ ᱮᱱᱛᱮ ᱚᱞᱪᱤᱠᱤ ᱫᱚ ᱢᱤᱫᱴᱮᱱ ᱥᱟᱱᱛᱟᱲ ᱠᱚᱣᱟᱜ ᱩᱯᱨᱩᱢ ᱠᱟᱱᱟ᱾ ᱱᱤᱛᱚᱜ ᱱᱚᱰᱮ ᱨᱮᱞᱣᱮ ᱥᱴᱮᱥᱚᱱ ᱨᱮ ᱰᱩᱢᱠᱟᱹ ᱠᱚ ᱚᱞ ᱟᱠᱟᱫᱟ, ᱢᱮᱱᱠᱷᱟᱱ ᱚᱱᱟ ᱨᱮᱫᱚ ᱫᱤᱠᱩ ᱠᱚ ᱨᱚᱲᱮᱫ ᱠᱟᱱᱟ ᱪᱮᱫ, ᱱᱚᱣᱟ ᱢᱟ ᱨᱳᱢᱟᱱ ᱛᱮ, ᱫᱮᱵᱽᱱᱟᱜᱚᱨᱤ ᱛᱮᱠᱚ ᱚᱞ ᱟᱠᱟᱱᱟ, ये तो संताली नहीं लिखा है, ये तो देवनागरी ही है, लेकिन अब कैसे हम लोग जानेंगे ये संताली है? ᱛᱚ ᱤᱥᱞᱤᱭᱮ ᱤᱧ ᱚᱱᱟᱧ ᱢᱮᱱ ᱫᱟᱲᱮᱭᱟᱜ ᱠᱟᱱᱟ ᱡᱮ ᱱᱚᱣᱟ ᱡᱚᱛᱚ ᱠᱚ ᱢᱮᱱᱮᱫ ᱠᱟᱱᱟ ᱡᱟᱦᱟᱸ ᱫᱚ ᱯᱟᱦᱪᱟᱱ ᱦᱚᱲ ᱦᱚᱯᱚᱱᱟᱜ ᱵᱟᱹᱱᱩᱜᱼᱟ᱾ ᱛᱚ ᱚᱞᱪᱤᱠᱤ ᱞᱤᱯᱤ ᱜᱮ ᱢᱤᱫᱴᱮᱱ ᱦᱚᱲᱟᱜ ᱯᱟᱦᱪᱟᱱᱮ ᱫᱚᱦᱚᱭᱮᱫ ᱠᱟᱱᱟ, ᱡᱮ ᱟᱹᱫᱤᱵᱟᱹᱥᱤ ᱠᱚᱣᱟᱜ ᱯᱟᱦᱪᱟᱱ, ᱡᱮ ᱥᱟᱱᱛᱟᱲ ᱦᱚᱯᱚᱱ ᱠᱚᱣᱟᱜ ᱯᱟᱦᱪᱟᱱ᱾ ᱛᱚ ᱱᱚᱣᱟ ᱞᱟᱹᱜᱤᱫ ᱛᱮ ᱟᱞᱮ ᱠᱟᱹᱵᱷᱤ ᱵᱷᱤ ᱵᱟᱞᱮ ᱨᱚᱠᱟᱜᱼᱟ᱾ ᱱᱩᱠᱩ ᱡᱩᱫᱤ ᱠᱚ ᱱᱚᱝᱠᱟ ᱫᱟᱲᱮᱭᱟᱜ ᱠᱟᱱᱟ, ᱛᱚ ᱱᱚᱣᱟ ᱪᱮᱛᱟᱱ ᱨᱮ ᱟᱹᱰᱤ ᱢᱟᱨᱟᱝ ᱱᱚᱝᱠᱟᱱᱟᱜ ᱥᱟᱢᱟᱡᱤᱠ ᱥᱚᱝᱜᱚᱴᱷᱚᱱ ᱨᱮᱱᱟᱜ ᱛᱚᱛᱛᱣ ᱟᱨ ᱦᱮᱡ ᱫᱟᱲᱮᱭᱟᱜᱼᱟ, ᱟᱨ ᱱᱚᱝᱠᱟᱱᱟᱜ ᱩᱜᱽᱨᱚ ᱟᱱᱫᱳᱞᱚᱱ ᱵᱮᱱᱟᱜᱼᱟ, ᱡᱟᱦᱟᱸ ᱛᱟᱠ ᱱᱩᱠᱩ ᱚᱞᱪᱤᱠᱤ ᱵᱟᱞᱟ ᱢᱤᱫ ᱢᱤᱫ ᱛᱮᱞᱮ ᱥᱮᱸᱫᱽᱨᱟ ᱠᱚᱣᱟ᱾ ᱟᱨ ᱱᱚᱰᱮ ᱞᱮ ᱥᱮᱸᱫᱽᱨᱟ ᱟᱠᱟᱫ ᱠᱚᱣᱟ, ᱢᱮᱱᱠᱷᱟᱱ ᱱᱩᱠᱩ ᱫᱚᱞᱮ ᱢᱩᱪᱟᱹᱫ ᱠᱚᱣᱟᱞᱮ, ᱫᱩᱲᱩᱵ ᱠᱚᱣᱟᱞᱮ ᱥᱤᱫᱷᱟᱹ ᱛᱮ᱾ ᱱᱚᱣᱟ ᱡᱤᱱᱤᱥ ᱟᱞᱮ ᱞᱮ ᱢᱮᱱᱮᱫ ᱠᱟᱱᱟ᱾ ᱟᱨ ᱱᱚᱰᱮ ᱟᱯᱮ ᱫᱩᱢᱠᱟᱹ, ᱱᱚᱰᱮ ᱫᱩᱢᱠᱟᱹ ᱱᱟᱱᱟ ᱦᱩᱱᱟᱹᱨ ᱴᱚᱴᱷᱟ ᱠᱷᱚᱱ ᱯᱮ ᱦᱮᱡ ᱟᱠᱟᱱᱟ᱾ ᱫᱩᱢᱠᱟᱹ ᱨᱮᱦᱚᱸ ᱟᱭᱢᱟ ᱡᱟᱭᱜᱟ ᱨᱮ ᱚᱯᱷᱤᱥ ᱠᱟᱪᱟᱦᱟᱹᱨᱤ ᱠᱚᱨᱮ ᱚᱞ ᱢᱮᱱᱟᱜᱼᱟ, ᱚᱱᱟ ᱠᱚᱨᱮ ᱫᱚ ᱵᱤᱨᱳᱫᱷ ᱵᱟᱝ ᱧᱮᱞ ᱞᱮᱱᱟ᱾ ᱟᱯᱮ ᱫᱚ ᱪᱮᱫ ᱯᱮ ᱦᱩᱫᱤᱥ ᱮᱫᱟ ᱡᱮ ᱱᱚᱰᱮ ᱚᱱᱟ ᱠᱚ ᱵᱤᱨᱳᱫᱷ ᱮᱫ ᱠᱟᱱ ᱨᱮᱭᱟᱜ ᱢᱚᱛᱞᱚᱵ ᱫᱚ ᱪᱮᱫ, ᱩᱱᱠᱩᱣᱟᱜ ᱢᱟᱱᱥᱟ ᱯᱮ ᱵᱩᱡᱷᱟᱹᱣ ᱧᱟᱢ ᱮᱫᱟ? ᱱᱩᱠᱩ ᱫᱚ ᱵᱤᱨᱳᱫᱷ ᱮᱫ ᱠᱟᱱ ᱢᱟᱱᱮ ᱪᱮᱫ ᱦᱚᱸ ᱵᱟᱠᱚ ᱵᱟᱲᱟᱭᱟ, ᱞᱮᱠᱤᱱ ᱚᱞ ᱦᱚᱸ ᱵᱟᱭ ᱵᱟᱲᱟᱭᱟ, ᱯᱟᱲᱦᱟᱜ ᱦᱚᱸ ᱵᱟᱭ ᱵᱟᱲᱟᱭᱟ ᱪᱤᱠᱤ ᱛᱮ᱾ ᱤᱧᱤᱧ ᱢᱮᱛᱟ ᱫᱮᱭᱟ, ᱵᱤᱨᱳᱫᱷ ᱮᱫ ᱠᱟᱱᱟ ᱟᱢ ᱱᱚᱣᱟ ᱡᱤᱱᱤᱥ, ᱟᱨ ᱵᱤᱨᱳᱫᱷ ᱮᱫ ᱠᱟᱱᱟᱢ, ᱢᱤᱫᱴᱮᱡ ᱦᱚᱸ ᱵᱟᱢ ᱵᱟᱲᱟᱭᱟ᱾ ᱟᱢ ᱠᱷᱟᱹᱞᱤᱢ ᱧᱮᱞ ᱴᱷᱤᱠ ᱟᱠᱟᱫᱟ ᱱᱚᱝᱠᱟ ᱞᱮ ᱚᱞᱚᱜ ᱠᱟᱱᱟ, ᱦᱟᱱᱠᱟ ᱚᱞᱚᱜ ᱠᱟᱱᱟ, ᱤᱱᱟᱹᱜᱮᱢ ᱵᱟᱲᱟᱭᱟ᱾ ᱢᱮᱱᱠᱷᱟᱱ ᱚᱱᱟ ᱨᱮᱭᱟᱜ ᱡᱟᱱᱠᱟᱨᱤ ᱵᱷᱤᱛᱨᱤ ᱢᱮ ᱵᱟᱢ ᱵᱚᱞᱚ ᱠᱟᱱᱟ᱾ ᱟᱢ ᱢᱟᱥᱴᱟᱨ ᱴᱷᱮᱡ ᱛᱤᱱ ᱦᱟᱹᱵᱤᱡ ᱠᱞᱟᱥ ᱵᱟᱢ ᱦᱟᱛᱟᱣᱟ, ᱩᱱ ᱫᱷᱟᱹᱵᱤᱡ ᱫᱚ ᱟᱢ ᱫᱚ ᱪᱮᱫ ᱜᱮ ᱵᱟᱢ ᱪᱮᱫ ᱫᱟᱲᱮᱭᱟᱜᱼᱟ᱾ ᱛᱚ ᱟᱢ ᱡᱟᱦᱟᱸ ᱛᱤᱱᱟᱹᱜ ᱜᱮᱢ ᱱᱚᱰᱮᱢ ᱵᱤᱨᱳᱫᱷᱟ, ᱮᱱᱛᱮ ᱨᱮᱦᱚᱸ ᱚᱞᱪᱤᱠᱤ ᱞᱤᱯᱤ ᱨᱮᱭᱟᱜ ᱴᱷᱟᱶ ᱫᱚᱭ ᱧᱟᱢ ᱪᱩᱠᱟᱹᱣ ᱠᱟᱜᱼᱟ ᱟᱨᱮ ᱧᱟᱢ ᱜᱮᱭᱟ᱾ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜᱼᱟ ᱚᱞᱪᱤᱠᱤ ᱞᱤᱯᱤ ᱛᱮ᱾ ᱱᱚᱣᱟ ᱫᱚ ᱱᱤᱥᱪᱤᱛ ᱜᱮᱭᱟ, ᱱᱚᱣᱟ ᱫᱚ ᱟᱞᱮ ᱥᱮᱫ ᱠᱷᱚᱱ ᱢᱮᱱᱟᱜᱼᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱠᱟᱢᱤᱥᱱᱟ ᱢᱩᱨᱢᱩ, ᱤᱧ ᱢᱟᱥᱞᱤᱭᱟ ᱫᱩᱢᱠᱟ᱾